ᱟᱹᱰ ᱫᱷᱩᱲᱤ ᱰᱤᱜᱽᱞᱟᱹᱵ ᱮᱦᱚᱵ ᱮᱱᱟ, ᱨᱟᱠᱟᱵᱚᱜ ᱮᱦᱚᱵ ᱮᱱᱟ ᱵᱟᱹᱭ ᱵᱟᱹᱭ ᱛᱮ᱾ ᱥᱟᱱᱟᱢ ᱵᱚᱭᱦᱟ ᱢᱤᱥᱨᱟ ᱠᱚ, ᱛᱮᱦᱮᱧᱟᱜ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱪᱮᱫ ᱞᱮᱠᱟ ᱯᱮ ᱧᱮᱞ ᱧᱟᱢ ᱮᱫᱟ, ᱟᱹᱰᱤ ᱵᱷᱤᱲ ᱨᱮᱞᱤᱧ ᱛᱤᱸᱜᱩ ᱟᱠᱟᱱᱟ᱾ ᱛᱮᱦᱮᱧ ᱤᱧ ᱥᱟᱶᱛᱮ ᱢᱮᱱᱟᱭᱟ ᱵᱷᱤᱢᱟᱹ, ᱟᱨ ᱟᱹᱰᱤ ᱡᱟᱫᱟ ᱞᱟᱣᱩᱰ ᱥᱯᱤᱠᱟᱨ ᱠᱚ ᱥᱟᱰᱮ ᱠᱟᱱ ᱤᱭᱟᱹᱛᱮ ᱰᱮᱜ ᱰᱮᱜ ᱢᱟᱭᱤᱠ ᱦᱚᱸᱞᱤᱧ ᱵᱮᱣᱦᱟᱨ ᱮᱫᱟ᱾ ᱛᱚ ᱦᱮᱡ ᱟᱠᱟᱱᱟᱞᱤᱧ ᱛᱮᱦᱮᱧ ᱫᱚ ᱥᱤᱫᱚ ᱠᱟᱹᱱᱩᱣᱟᱜ ᱡᱚᱱᱚᱢ ᱟᱛᱳ ᱨᱮ, ᱵᱷᱚᱜᱽᱱᱟᱰᱤ ᱨᱮ᱾ 11 ᱮᱯᱨᱤᱞ ᱚᱠᱟ ᱮᱭᱥᱮ ᱫᱚ 10 ᱮᱯᱨᱤᱞ ᱥᱤᱫᱚ ᱠᱟᱹᱱᱩᱣᱟᱜ ᱪᱷᱟᱹᱴᱭᱟᱹᱨ ᱢᱟᱦᱟ ᱦᱩᱭᱩᱜ ᱠᱟᱱᱟ, ᱛᱚ ᱚᱱᱟ ᱩᱯᱞᱚᱠᱥ ᱨᱮᱜᱮ ᱱᱚᱰᱮ ᱢᱮᱞᱟ ᱞᱟᱜᱟᱜ ᱠᱟᱱᱟ᱾ ᱛᱚ ᱚᱱᱟ ᱢᱮᱞᱟ ᱧᱮᱞ ᱜᱮᱞᱤᱧ ᱦᱮᱡ ᱟᱠᱟᱱᱟ᱾ ᱛᱚ ᱮᱭᱥᱮ ᱠᱳᱭ ᱠᱷᱟᱥ ᱢᱮᱞᱟ ᱫᱚ ᱵᱟᱹᱱᱩᱜᱼᱟ, ᱪᱮᱫ ᱞᱮᱠᱟ 30 ᱡᱩᱱ ᱨᱮ ᱢᱮᱞᱟ ᱞᱟᱜᱟᱜᱼᱟ ᱚᱱᱠᱟ ᱫᱚ ᱵᱟᱹᱱᱩᱜ ᱟᱠᱟᱫᱼᱟ᱾ ᱮᱱᱦᱚᱸ ᱛᱷᱚᱲᱟ ᱜᱟᱱ ᱦᱚᱲ ᱠᱚ ᱡᱟᱨᱣᱟ ᱟᱠᱟᱱᱟ᱾ ᱛᱚ ᱠᱩᱨᱩᱢᱩᱴᱩᱭᱟᱞᱤᱧ, ᱡᱚᱛᱚᱣᱟᱜ ᱞᱤᱧ ᱧᱮᱞ ᱦᱚᱪᱚ ᱯᱮᱭᱟ ᱱᱚᱰᱮ ᱛᱤᱱᱟᱹᱜ ᱧᱮᱞ ᱧᱟᱢᱚᱜ ᱡᱤᱱᱤᱥ ᱫᱚ᱾ ᱯᱟᱨᱠ ᱢᱮᱱᱟᱜᱼᱟ, ᱛᱷᱚᱲᱟ ᱢᱚᱡᱽ ᱢᱟᱪᱷᱟ ᱫᱚ ᱯᱟᱨᱠ ᱞᱤᱧ ᱧᱮᱞ ᱦᱚᱪᱚ ᱯᱮᱭᱟ᱾ ᱟᱨ ᱱᱚᱛᱮ ᱠᱚ ᱮᱱᱮᱡ ᱠᱟᱱᱟ ᱟᱵᱚᱨᱮᱱ ᱢᱩᱞᱵᱟᱥᱤ ᱯᱟᱦᱟᱲᱤᱭᱟ ᱵᱚᱭᱦᱟ ᱠᱚ, ᱱᱚᱛᱮ ᱠᱚ ᱮᱱᱮᱡᱚᱜ ᱠᱟᱱᱟ, ᱧᱮᱞ ᱧᱟᱢ ᱠᱮᱫ ᱠᱚᱣᱟ ᱯᱮ ᱛᱷᱚᱲᱟ ᱛᱷᱚᱲᱟ᱾ ᱛᱚ ᱫᱮᱞᱟ, ᱟᱨ ᱱᱚᱣᱟ ᱱᱟᱠᱷᱟ ᱢᱮᱱᱟᱜᱼᱟ ᱥᱴᱮᱡᱽ, ᱱᱚᱣᱟ ᱱᱟᱠᱷᱟ ᱧᱮᱞᱚᱜ ᱠᱟᱱ ᱚᱱᱛᱮ ᱫᱚ ᱥᱴᱮᱡᱽ ᱠᱟᱱᱟ᱾ ᱚᱸᱰᱮ ᱟᱭᱢᱟ ᱞᱮᱠᱟᱱ ᱦᱚᱲ ᱠᱚ ᱟᱭᱢᱟ ᱫᱟᱢᱟᱱ ᱠᱟᱛᱷᱟ ᱠᱚ ᱞᱟᱹᱭᱫᱟ, ᱮᱱᱮᱡ ᱥᱮᱨᱮᱧ ᱠᱚ ᱨᱟᱹᱥᱠᱟᱹ ᱡᱚᱝᱟᱜ ᱠᱟᱱᱟ᱾ ᱟᱨ ᱟᱭᱢᱟ ᱵᱚᱭᱦᱟ ᱢᱤᱥᱨᱟ ᱠᱚᱫᱚ ᱠᱚ ᱦᱮᱡ ᱟᱠᱟᱱᱟ ᱮᱭᱥᱮ ᱧᱮᱧᱮᱞ ᱜᱮ᱾ ᱱᱚᱣᱟ ᱫᱚ ᱠᱟᱹᱴᱤᱡ ᱢᱟᱪᱷᱟ ᱢᱮᱞᱟ ᱠᱟᱱᱟ, ᱮᱭᱥᱮ ᱫᱚ ᱱᱚᱣᱟ ᱨᱮᱭᱟᱜ ᱞᱟᱹᱴᱩ ᱢᱟᱪᱷᱟ ᱢᱮᱞᱟ ᱫᱚ ᱦᱩᱭᱩᱜ ᱠᱟᱱᱟ 30 ᱡᱩᱱ ᱨᱮ᱾ ᱛᱚ ᱪᱮᱫ ᱞᱮᱠᱟ ᱯᱮ ᱧᱮᱞ ᱮᱫᱟ ᱟᱨ ᱪᱮᱫ ᱞᱮᱠᱟ ᱢᱟᱱᱟᱣ ᱡᱟᱹᱨᱩᱲᱟ, ᱚᱱᱟ ᱠᱚᱢᱮᱱᱴ ᱠᱟᱛᱮ ᱯᱮ ᱞᱟᱹᱭ ᱫᱟᱲᱮᱭᱟᱜᱼᱟ᱾ ᱟᱨ ᱢᱩᱠᱷᱭᱚᱢᱚᱱᱛᱨᱤ ᱦᱚᱸᱭ ᱦᱮᱡ ᱟᱠᱟᱱᱟ ᱱᱤᱛ ᱦᱟᱹᱵᱤᱡ᱾ ᱯᱟᱥᱮᱡ ᱤᱧᱤᱧ ᱛᱟᱭᱱᱚᱢ ᱧᱚᱜ ᱱᱟᱞᱤᱧ ᱟᱹᱞᱤᱧ ᱥᱮ ᱩᱱᱤ ᱛᱟᱭᱱᱚᱢ ᱠᱟᱱᱟ, ᱚᱱᱟ ᱫᱚ ᱵᱟᱲᱟᱭ ᱵᱟᱝ, ᱢᱮᱱᱠᱷᱟᱱ ᱦᱮᱞᱤᱠᱚᱯᱴᱟᱨ ᱫᱚ ᱢᱮᱱᱟᱜᱼᱟ, ᱦᱮᱡ ᱟᱠᱟᱱᱟᱭ᱾ ᱟᱨ ᱯᱟᱥᱮᱡ ᱵᱟᱨᱦᱮᱴ ᱮ ᱥᱮᱱ ᱠᱟᱱᱟ, ᱟᱭᱟᱜ ᱵᱤᱫᱷᱟᱱ ᱥᱚᱵᱷᱟ ᱮᱨᱤᱭᱟ ᱠᱟᱱᱛᱮ ᱯᱟᱥᱮᱡ ᱚᱯᱷᱤᱥ ᱥᱮᱫ ᱮ ᱥᱮᱱ ᱠᱟᱱᱟ᱾ ᱩᱱᱤ ᱦᱮᱡ ᱞᱮᱱᱠᱷᱟᱱ ᱩᱱᱤᱭᱟᱜ ᱵᱷᱟᱥᱚᱱ ᱦᱚᱸᱞᱤᱧ ᱟᱸᱡᱚᱢ ᱦᱚᱪᱚ ᱯᱮᱭᱟ ᱪᱮᱫ ᱠᱚᱭ ᱨᱚᱲ ᱮᱫᱟ᱾ ᱟᱨ ᱱᱚᱰᱮ 1932 ᱠᱷᱟᱹᱛᱤᱭᱟᱱ ᱨᱮ ᱟᱹᱰᱤ ᱡᱳᱨ ᱥᱳᱨ ᱛᱮ ᱵᱷᱟᱥᱚᱱ ᱪᱟᱞᱟᱜ ᱠᱟᱱᱟ, ᱧᱮᱞ ᱫᱟᱲᱮᱭᱟᱜᱼᱟ ᱯᱮ ᱱᱚᱰᱮ ᱥᱴᱮᱡᱽ ᱦᱮᱱᱟᱜᱼᱟ᱾ ᱱᱟᱥᱮᱭᱟᱜ ᱵᱚᱱ ᱟᱸᱡᱚᱢ ᱞᱟᱹᱜᱤᱫ ᱪᱮᱫ ᱠᱚ ᱨᱚᱲ ᱮᱫᱟ, ᱴᱷᱤᱠ ᱜᱮᱭᱟ? ᱟᱨ ᱚᱱᱠᱟ ᱨᱟᱹᱥᱠᱟᱹ ᱥᱟᱶ ᱥᱚᱸᱜᱮ ᱛᱮ ᱟᱵᱚ ᱮᱵᱷᱮᱱ ᱠᱟᱛᱷᱟ ᱟᱭᱢᱟ ᱞᱮᱠᱟᱱᱟᱜ ᱠᱚ ᱞᱟᱹᱭ ᱵᱚᱱᱟ᱾ ᱟᱫᱚ ᱱᱚᱣᱟ ᱮᱠᱮᱱ ᱟᱵᱚ ᱢᱚᱛᱚ ᱵᱟᱵᱚᱱ ᱫᱚᱦᱚᱭᱟ, ᱱᱚᱣᱟ ᱟᱛᱳ ᱴᱚᱞᱟ ᱨᱮᱵᱚᱱ ᱞᱟᱹᱭ ᱯᱟᱥᱱᱟᱣᱟ᱾ ᱴᱷᱤᱠ ᱜᱮᱭᱟ, ᱡᱚᱛᱚ ᱠᱚ ᱟᱭᱢᱟ ᱟᱭᱢᱟ ᱜᱩᱱ ᱢᱟᱱᱟᱣ ᱡᱚᱦᱟᱨ᱾ ᱟᱹᱰᱤ ᱢᱩᱪᱟᱹᱫ ᱨᱮᱧ ᱟᱸᱡᱚᱢ ᱦᱚᱪᱚ ᱠᱮᱫ ᱯᱮᱭᱟ, ᱦᱮᱡ ᱦᱮᱡ ᱵᱟᱲᱟ ᱛᱮᱜᱮ ᱪᱟᱵᱟᱭᱮᱱᱟ ᱥᱴᱮᱡᱽ ᱨᱮᱭᱟᱜ ᱤᱭᱟᱹ ᱦᱚᱸ᱾ ᱟᱨ ᱯᱟᱥᱮᱡ ᱮᱴᱟᱜᱟᱜ ᱯᱨᱳᱜᱨᱟᱢ ᱠᱚ ᱢᱮᱱᱟᱜ ᱠᱷᱟᱱ ᱫᱚ ᱧᱮᱞ ᱧᱟᱢᱚᱜᱼᱟ᱾ ᱟᱨ ᱟᱹᱰᱤ ᱰᱷᱮᱨ ᱦᱚᱲ ᱫᱚ ᱵᱟᱠᱚ ᱡᱟᱨᱣᱟ ᱟᱠᱟᱱᱟ, ᱦᱤᱡᱩᱜ ᱨᱮᱜᱮ ᱢᱮᱱᱟᱜ ᱠᱚᱣᱟ᱾ ᱪᱮᱫ ᱢᱟᱞᱛᱚ ᱪᱚᱠᱚ ᱨᱚᱲ ᱮᱫᱟ, ᱢᱤᱫ ᱦᱚᱲ ᱯᱟᱨᱥ ᱮ ᱟᱫ ᱠᱟᱫᱟ, ᱵᱟᱠᱚ ᱧᱟᱢ ᱠᱟᱫ ᱛᱟᱭᱟ, ᱥᱴᱮᱡᱽ ᱨᱮᱠᱚ ᱟᱹᱜᱩ ᱠᱟᱫ, ᱱᱤᱛ ᱦᱟᱹᱵᱤᱡ ᱟᱡ ᱫᱚ ᱵᱟᱭ ᱧᱮᱞᱚᱜ ᱠᱟᱱᱟ᱾ ᱜᱷᱟᱱᱮ ᱜᱷᱟᱱᱮ ᱠᱚ ᱦᱚᱦᱚᱣᱟᱭ ᱠᱟᱱᱟ᱾ ᱯᱟᱹᱦᱤᱞ ᱫᱚ ᱱᱚᱰᱮ ᱥᱴᱮᱡᱽ ᱯᱨᱳᱜᱨᱟᱢ ᱠᱚ ᱧᱤᱫᱟᱹ ᱦᱩᱭ ᱵᱟᱲᱟᱜ ᱠᱟᱱ ᱛᱟᱦᱮᱱᱟ, ᱱᱟᱭᱤᱴ ᱯᱨᱳᱜᱨᱟᱢ ᱠᱚ᱾ ᱟᱫᱚ ᱱᱤᱭᱟᱹ ᱫᱷᱟᱣ ᱫᱚ ᱢᱮᱱᱟᱜᱼᱟ ᱥᱮ ᱵᱟᱝ, ᱚᱱᱟ ᱨᱮᱭᱟᱜ ᱵᱟᱹᱧ ᱵᱟᱲᱟᱭ ᱠᱟᱜ ᱤᱧ ᱦᱚᱸ᱾ ᱦᱩᱭᱩᱜ ᱠᱷᱟᱡ ᱯᱟᱥᱮᱡ ᱦᱩᱭ ᱫᱟᱲᱮᱭᱟᱜᱼᱟ, ᱢᱮᱱᱠᱷᱟᱱ ᱚᱠᱟ ᱞᱮᱠᱟ ᱢᱚᱦᱚᱞ ᱟᱹᱭᱠᱟᱹᱜ ᱠᱟᱱᱟ, ᱚᱱᱟ ᱦᱤᱥᱟᱹᱵ ᱛᱮᱫᱚ ᱯᱟᱥᱮᱡ ᱵᱟᱹᱱᱩᱜᱼᱟ ᱛᱮᱦᱮᱧ ᱫᱚ ᱱᱟᱭᱤᱴ ᱯᱨᱳᱜᱨᱟᱢ ᱫᱚ᱾ ᱦᱩᱭᱩᱜ ᱠᱷᱟᱱ ᱢᱟ ᱟᱹᱰᱤ ᱵᱷᱟᱜᱮ ᱠᱟᱛᱷᱟ, ᱡᱷᱟᱹᱞ ᱡᱷᱟᱹᱞ ᱠᱷᱚᱱ ᱚᱠᱟ ᱵᱚᱭᱦᱟ ᱠᱚ ᱦᱮᱡ ᱟᱠᱟᱱᱟ, ᱩᱱᱠᱩ ᱛᱟᱦᱮᱱ ᱨᱮᱭᱟᱜ ᱢᱤᱫᱴᱟᱝ ᱚᱠᱛᱮ ᱠᱚ ᱧᱟᱢᱟ᱾ ᱟᱨ ᱢᱤᱫ ᱦᱚᱲ ᱞᱤᱧ ᱟᱫ ᱠᱟᱫᱮᱭᱟ, ᱩᱱᱤ ᱞᱤᱧ ᱥᱮᱸᱫᱽᱨᱟ ᱠᱟᱭ ᱨᱮᱜᱮ᱾ ᱫᱮᱞᱟ, ᱚᱠᱟ ᱥᱮᱫ ᱨᱮ ᱢᱮᱱᱟᱭᱟ? ᱧᱟᱢ ᱠᱮᱫᱮᱭᱟᱞᱟᱝ? ᱟᱹᱰᱤ ᱩᱥᱟᱹᱨᱟ᱾ ᱚᱸᱰᱮ ᱢᱤᱫᱴᱟᱝ ᱯᱮᱲᱟ ᱦᱚᱲ ᱮᱱᱟᱱ ᱠᱷᱚᱱ ᱠᱚᱭᱚᱜ ᱠᱟᱜ ᱞᱤᱧ ᱛᱟᱦᱮᱱᱟ ᱟᱨ ᱵᱟᱭ ᱨᱚᱲ ᱮᱫᱟ, ᱟᱹᱞᱤᱧ ᱛᱟᱭᱚᱢ ᱨᱮᱜᱮ ᱢᱮᱱᱟᱭᱟ᱾ ᱛᱚ ᱫᱮᱞᱟ ᱵᱚᱱ ᱟᱨᱦᱚᱸ ᱱᱚᱰᱮ ᱠᱷᱚᱡ ᱡᱟᱦᱟᱸ ᱥᱮᱫ ᱯᱟᱨᱠ ᱫᱮᱞᱟ᱾ ᱢᱚᱸᱰᱷᱟᱭᱮᱱᱟᱞᱮ ᱱᱤᱛ ᱫᱚ ᱯᱟᱨᱠ ᱥᱮᱫ᱾ ᱟᱨ ᱯᱮᱲᱟ ᱦᱚᱲ ᱦᱚᱸᱭ ᱦᱟᱦᱟᱲᱟ ᱦᱚᱪᱚ ᱠᱮᱫ ᱞᱤᱧᱟᱹ, ᱛᱟᱭᱚᱢ ᱨᱮ ᱛᱤᱸᱜᱩ ᱠᱟᱱᱟ ᱛᱤᱱ ᱨᱮᱪᱚ ᱟᱨ ᱵᱟᱭ ᱨᱚᱲ ᱵᱟᱲᱟᱭᱮᱫ ᱛᱟᱦᱮᱱᱟ, ᱠᱚᱭᱚᱜ ᱦᱟᱹᱯᱤ ᱠᱟᱫ ᱛᱟᱦᱮᱱᱟᱭ᱾ ᱛᱷᱚᱲᱟ ᱵᱷᱤᱲ ᱧᱚᱜ ᱜᱮᱭᱟ, ᱚᱱᱟ ᱤᱭᱟᱹᱛᱮ ᱵᱟᱧᱪᱟᱣ ᱵᱟᱧᱪᱟᱣ ᱛᱤᱧ ᱛᱟᱲᱟᱢ ᱮᱫᱟ᱾ ᱟᱭᱢᱟ ᱞᱮᱠᱟᱱ ᱦᱚᱲ ᱴᱷᱮᱱ ᱛᱟᱹᱠᱤᱡᱚᱜ ᱦᱚᱸ ᱵᱟᱝ ᱵᱷᱟᱜᱮᱭᱟ᱾ ᱚᱱᱮ ᱱᱤᱝᱠᱟ ᱜᱮ ᱛᱮᱦᱮᱧᱟᱜ ᱢᱮᱞᱟ ᱫᱚ ᱪᱮᱫ ᱞᱮᱠᱟ 30 ᱡᱩᱱ ᱨᱮ ᱧᱮᱞᱚᱜ ᱠᱟᱱ ᱛᱟᱦᱮᱱᱟ, ᱚᱱᱟ ᱞᱮᱠᱟ ᱫᱚ ᱵᱟᱝ, ᱛᱷᱚᱲᱟ ᱜᱟᱱ ᱠᱚᱢ ᱧᱚᱜ ᱥᱚᱝᱠᱷᱭᱟ ᱡᱟᱨᱣᱟ ᱟᱠᱟᱱᱟ᱾ ᱟᱨ ᱱᱟᱛᱮ ᱫᱚ ᱦᱮᱞᱤᱠᱚᱯᱴᱟᱨ ᱢᱮᱱᱟᱜᱼᱟ, ᱯᱟᱥᱮᱡ ᱛᱷᱚᱲᱟ ᱜᱟᱱ ᱫᱟᱱᱟᱝ ᱧᱚᱜ ᱟᱠᱟᱱᱟ᱾ ᱚᱜᱽᱱᱤᱥᱟᱢᱚᱠ ᱜᱟᱹᱰᱤ ᱠᱟᱱᱟ, ᱚᱱᱟ ᱯᱮ ᱧᱮᱞ ᱧᱟᱢ ᱮᱫᱟ᱾ ᱟᱨ ᱟᱭᱢᱟ ᱞᱮᱠᱟᱱ ᱢᱮᱞᱟ ᱧᱮᱞ ᱦᱚᱲ ᱠᱚ ᱦᱤᱡᱩᱜ ᱠᱟᱱᱟ, ᱠᱚᱭᱚᱜ ᱦᱚᱴᱚ ᱠᱟᱜ ᱠᱟᱱᱟ ᱠᱚ, ᱪᱮᱫ ᱦᱚᱸ ᱵᱟᱠᱚ ᱢᱮᱛᱟᱣᱟᱞᱮ ᱠᱟᱱᱟ᱾ ᱵᱩᱜᱤᱭᱟᱜ ᱵᱟᱹᱲᱤᱡᱟᱜ ᱡᱟᱦᱟᱱᱟᱜ ᱜᱮ ᱨᱚᱲ ᱦᱚᱴᱚ ᱠᱟᱜ ᱯᱮ, ᱪᱮᱫ ᱦᱚᱸ ᱵᱟᱝ᱾ ᱫᱮᱞᱟ ᱦᱮᱞᱤᱠᱚᱯᱴᱟᱨᱤᱧ ᱧᱮᱞ ᱦᱚᱪᱚ ᱯᱮᱭᱟ᱾ ᱱᱚᱰᱮ ᱢᱮᱱᱟᱜᱼᱟ ᱚᱜᱽᱱᱤᱥᱟᱢᱚᱠ ᱜᱟᱹᱰᱤ᱾ ᱟᱨ ᱛᱤᱱᱟᱹᱜ ᱡᱷᱟᱹᱞ ᱵᱮᱱ ᱛᱟᱭᱱᱚᱢᱚᱜ ᱠᱟᱱᱟ ᱤᱧ ᱠᱷᱚᱡ? ᱤᱧ ᱢᱚᱛᱚᱡ ᱠᱤᱱ ᱥᱮᱱ ᱦᱚᱪᱚᱭᱮᱫᱤᱧᱟ, ᱟᱹᱠᱤᱱ ᱠᱤᱱ ᱛᱟᱭᱱᱚᱢᱚᱜ ᱠᱟᱱᱟ᱾ ᱯᱮ ᱦᱚᱲ ᱨᱮᱭᱟᱜ ᱢᱤᱫ ᱴᱤᱢ ᱢᱮᱱᱟᱜ ᱛᱟᱞᱮᱭᱟ, ᱟᱨ ᱢᱤᱫᱴᱟᱝ ᱠᱷᱟᱹᱞᱤ ᱛᱟᱭᱱᱚᱢᱚᱜ ᱠᱟᱱ ᱛᱟᱞᱮᱭᱟ᱾ ᱟᱫ ᱞᱮᱠᱷᱟᱡ ᱱᱟᱦᱟᱜ ᱵᱟᱭ ᱧᱟᱢᱚᱜᱼᱟ᱾ ᱱᱚᱣᱟ ᱵᱷᱤᱲ ᱨᱮ ᱚᱠᱟ ᱨᱮᱞᱤᱧ ᱥᱮᱸᱫᱽᱨᱟ ᱢᱮᱭᱟ ᱟᱫ ᱦᱚᱴᱚ ᱠᱟᱢ ᱠᱷᱟᱡ? ᱥᱟᱢᱱᱮ ᱨᱮ ᱢᱮᱱᱟᱭᱟ ᱵᱷᱤᱢᱟᱹ, ᱟᱨ ᱢᱮᱱ ᱜᱮᱴ ᱨᱮ, ᱚᱠᱟ ᱨᱮᱫᱚ ᱥᱤᱫᱩ ᱠᱟᱹᱱᱦᱩ ᱯᱟᱨᱠ ᱵᱚᱞᱚᱜ ᱨᱮᱭᱟᱜ ᱢᱮᱱ ᱰᱟᱦᱟᱨ ᱠᱟᱱᱟ᱾ ᱟᱨ ᱦᱟᱭ ᱵᱟᱲᱟᱭ ᱫᱟᱭ ᱪᱚᱴ ᱪᱚᱴ ᱛᱮ᱾ ᱟᱹᱰᱤ ᱵᱟᱛᱨᱟᱣ ᱠᱚ ᱥᱟᱡᱟᱣ ᱠᱟᱜᱼᱟ, ᱟᱹᱰᱤ ᱢᱚᱡᱽ ᱜᱮ, ᱟᱹᱰᱤ ᱢᱚᱡᱽ ᱵᱟᱦᱟ ᱠᱚ᱾ ᱛᱚ ᱫᱮᱞᱟ ᱵᱚᱱ ᱧᱮᱞᱟ, ᱛᱷᱚᱲᱟ ᱪᱟᱸᱫᱳᱭ ᱱᱟᱣᱟ ᱱᱟᱠᱷᱟ ᱧᱚᱜ ᱮᱱᱟ, ᱚᱱᱟ ᱤᱭᱟᱹᱛᱮ ᱯᱟᱥᱮᱡ ᱢᱚᱡᱽ ᱛᱮ ᱵᱟᱝ ᱧᱮᱞᱚᱜ᱾ ᱟᱨ ᱱᱚᱸᱰᱮ ᱫᱚ ᱵᱚᱞᱚ ᱴᱷᱤᱠ ᱠᱟᱛᱮ ᱱᱚᱜᱼᱚᱭ ᱱᱚᱝᱠᱟ ᱧᱮᱞᱚᱜᱼᱟ᱾ ᱱᱚᱛᱮ ᱞᱮ ᱵᱚᱞᱚ ᱴᱷᱤᱠ ᱠᱟᱱᱟ ᱱᱤᱛᱚᱜ ᱫᱚ᱾ ᱟᱨ ᱱᱟᱛᱮ ᱠᱟᱱᱟ ᱢᱮᱱ ᱫᱚ ᱥᱮ ᱰᱟᱦᱟᱨ ᱫᱚ ᱱᱟᱛᱮ ᱵᱮᱱᱟᱣ ᱠᱟᱱᱟ᱾ ᱛᱚ ᱮᱭᱥᱮ ᱠᱟᱹᱴᱤᱡ ᱠᱟᱹᱴᱤᱡ ᱟᱨᱦᱚᱸ ᱪᱟᱞᱟᱜ ᱦᱤᱡᱩᱜ ᱞᱟᱹᱜᱤᱫ ᱱᱚᱝᱠᱟ ᱰᱟᱦᱟᱨ ᱠᱚ ᱵᱮᱱᱟᱣ ᱵᱟᱲᱟ ᱟᱠᱟᱜᱼᱟ᱾ ᱟᱨ ᱢᱮᱞᱟ ᱠᱟᱱᱛᱮ ᱛᱮᱦᱮᱧ ᱫᱚ ᱟᱭᱢᱟ ᱦᱚᱲ ᱢᱮᱱᱟᱜ ᱠᱚᱣᱟ, ᱟᱭᱢᱟ ᱦᱚᱲ ᱠᱚ ᱪᱟᱞᱟᱜ ᱦᱤᱡᱩᱜ ᱠᱟᱱᱟ᱾ ᱵᱟᱹᱠᱤ ᱫᱤᱱ ᱢᱟ ᱤᱧ ᱦᱚᱸ ᱵᱟᱹᱧ ᱦᱮᱡ ᱵᱟᱲᱟ ᱟᱠᱟᱱ, ᱛᱤᱱᱟᱹᱜ ᱫᱤᱱ, ᱛᱤᱱᱟᱹᱜ ᱜᱟᱱ ᱦᱚᱲ ᱠᱚ ᱪᱟᱞᱟᱜ ᱦᱤᱡᱩᱜ ᱠᱟᱱᱟ᱾ ᱢᱮᱱᱠᱷᱟᱱ ᱛᱮᱦᱮᱧ ᱫᱚ ᱢᱮᱞᱟ ᱠᱟᱱᱛᱮ ᱠᱷᱟᱥ, ᱚᱱᱟ ᱤᱭᱟᱹᱛᱮ ᱟᱭᱢᱟ ᱞᱮᱠᱟᱱ ᱦᱚᱲ ᱠᱚ ᱦᱤᱡᱩᱜ ᱪᱟᱞᱟᱜ ᱠᱟᱱᱟ᱾ ᱟᱨ ᱵᱮᱲᱦᱟᱭ ᱛᱮ ᱰᱟᱦᱟᱨ ᱢᱮᱱᱟᱜᱼᱟ, ᱟᱭᱢᱟ ᱞᱮᱠᱟᱱᱟᱜ ᱢᱩᱨᱛᱤ ᱦᱚᱸ ᱢᱮᱱᱟᱜᱼᱟ ᱧᱮᱞ ᱧᱟᱢᱚᱜ ᱞᱮᱠᱟ᱾ ᱧᱮᱞ ᱦᱚᱪᱚ ᱯᱮᱭᱟᱹᱧ ᱚᱠᱟᱴᱟᱜ ᱛᱷᱚᱲᱟ ᱢᱚᱡᱽ ᱢᱟᱪᱷᱟ᱾ ᱟᱪᱪᱷᱟ, ᱵᱮᱲᱦᱟᱭ ᱛᱮᱞᱮ ᱟᱹᱪᱩᱨ ᱢᱟᱲᱟᱝ ᱞᱮᱱ ᱜᱮ, ᱤᱱᱟᱹ ᱠᱟᱛᱮᱧ ᱧᱮᱞ ᱦᱚᱪᱚ ᱯᱮᱭᱟ ᱱᱟᱦᱟᱜ᱾ ᱯᱟᱹᱦᱤᱞ ᱫᱚ, ᱟᱹᱰᱤ ᱯᱟᱹᱦᱤᱞ ᱫᱚ ᱱᱤᱝᱠᱟ ᱵᱟᱝ ᱛᱟᱦᱮᱸ ᱠᱟᱱᱟ᱾ ᱞᱟᱦᱟ ᱛᱮᱦᱚᱸᱧ ᱦᱮᱡ ᱵᱟᱲᱟ ᱟᱠᱟᱱᱟ ᱱᱤᱭᱟᱹ ᱠᱚᱨᱮ, ᱱᱤᱝᱠᱟ ᱫᱚ ᱵᱟᱝ ᱛᱟᱦᱮᱸ ᱠᱟᱱᱟ᱾ ᱱᱚᱣᱟ ᱫᱚ ᱯᱟᱥᱮᱡ ᱠᱟᱨᱤᱵ ᱠᱟᱨᱤᱵ 5 ᱥᱟᱞ ᱵᱷᱤᱛᱨᱤ ᱛᱮ ᱱᱤᱭᱟᱹ ᱠᱚ ᱫᱟᱨᱮ ᱛᱟᱦᱮᱸ ᱠᱟᱱᱟ᱾ ᱞᱟᱦᱟ ᱵᱚᱱ ᱦᱮᱡ ᱞᱮᱱ ᱩᱱ ᱡᱚᱠᱷᱚᱱ ᱱᱚᱝᱠᱟ ᱵᱟᱝ ᱛᱟᱦᱮᱸ ᱠᱟᱱᱟ ᱛᱚ? ᱵᱟᱝ ᱛᱟᱦᱮᱸ ᱠᱟᱱᱟ᱾ ᱟᱫᱚ ᱚᱠᱚᱭᱴᱟᱜ ᱪᱚ ᱧᱩᱛᱩᱢ ᱠᱚ ᱚᱞ ᱛᱟᱱᱟ ᱠᱟᱜ, ᱯᱟᱥᱮᱡ ᱚᱠᱚᱭᱟᱜ ᱢᱩᱨᱛᱤ ᱠᱟᱱᱟ, ᱵᱟᱠᱚ ᱚᱞ ᱠᱟᱜᱼᱟ᱾ ᱟᱨ ᱱᱮ ᱱᱚᱰᱮ ᱟᱞᱮᱭᱟᱜ ᱴᱤᱢ ᱨᱮᱱ ᱢᱤᱫᱴᱟᱝ ᱢᱮᱢᱵᱟᱨ ᱫᱚ ᱱᱚᱰᱮ ᱢᱮᱱᱟᱭᱟ᱾ ᱚᱠᱚᱭᱟᱜ ᱢᱩᱨᱛᱤ ᱠᱟᱱᱟ? ᱵᱟᱠᱚ ᱚᱞ ᱠᱟᱜᱼᱟ, ᱵᱟᱭ ᱞᱟᱹᱭ ᱫᱟᱲᱮᱭᱟᱜᱼᱟ ᱚᱠᱚᱭᱟᱜ ᱢᱩᱨᱛᱤ ᱠᱟᱱᱟ᱾ ᱚᱠᱟ ᱴᱷᱮᱱ ᱵᱟᱠᱚ ᱚᱞ ᱠᱟᱜᱼᱟ, ᱢᱮᱱᱠᱷᱟᱱ ᱟᱵᱚ ᱦᱚᱲ ᱦᱚᱯᱚᱱᱟᱜ ᱢᱩᱨᱛᱤ ᱠᱟᱱ ᱜᱮᱭᱟ᱾ ᱴᱷᱮᱸᱜᱟ ᱢᱮᱱᱟᱜᱼᱟ, ᱱᱟᱦᱮᱞ ᱢᱮᱱᱟᱜᱼᱟ, ᱟᱨ ᱚᱠᱚᱭᱴᱟᱜ ᱠᱟᱱ ᱪᱚ ᱚᱞ ᱞᱮᱠᱷᱟᱡ ᱠᱚ ᱡᱟᱫᱟ ᱵᱮᱥ ᱛᱟᱦᱮᱸ ᱠᱚᱜᱼᱟ, ᱯᱟᱥᱮᱡ ᱧᱮᱞ ᱧᱟᱢ ᱠᱚᱜᱼᱟ ᱚᱠᱚᱭ ᱠᱟᱱᱟᱭ᱾ ᱟᱫᱚ ᱵᱟᱠᱚ ᱚᱞ ᱠᱟᱜ ᱛᱮ ᱪᱮᱫ ᱞᱮᱠᱟ ᱵᱚᱱ ᱞᱟᱹᱭᱟ ᱚᱠᱚᱭ ᱠᱟᱱᱟᱭ? ᱟᱪᱪᱷᱟ, ᱱᱚᱰᱮ ᱫᱚ ᱪᱟᱸᱫᱽ ᱵᱷᱟᱭᱨᱳᱣᱟᱜ ᱢᱩᱨᱛᱤ ᱢᱮᱱᱟᱜᱼᱟ, ᱥᱴᱮᱪᱩ ᱢᱮᱱᱟᱜᱼᱟ, ᱟᱨ ᱱᱚᱰᱮ ᱫᱮᱵᱟ ᱥᱮᱵᱟᱭ ᱞᱟᱹᱜᱤᱫ ᱟᱭᱢᱟ ᱦᱚᱲ ᱠᱚ ᱢᱟᱱᱚᱛ ᱥᱟᱞᱟᱜ ᱠᱚ ᱫᱮᱡᱚᱜ ᱠᱟᱱᱟ᱾ ᱪᱟᱯᱚᱞ ᱛᱩᱫ ᱠᱟᱛᱮ ᱫᱮᱡᱚᱜ ᱦᱩᱭᱩᱜ ᱠᱟᱱᱟ, ᱟᱨ ᱯᱟᱱᱟᱦᱤᱧ ᱦᱚᱨᱚᱜ ᱠᱟᱛᱮ ᱯᱷᱟᱨᱟᱠ ᱧᱚᱜ ᱨᱮᱧ ᱛᱤᱸᱜᱩ ᱠᱟᱱᱟ, ᱵᱟᱠᱷᱟᱡ ᱫᱚᱧ ᱫᱮᱡ ᱠᱚᱜᱼᱟ ᱚᱸᱰᱮ ᱦᱟᱹᱵᱤᱡ᱾ ᱟᱨ ᱱᱟᱛᱮ ᱨᱮ ᱢᱮᱱᱟᱜ ᱠᱤᱱᱟ, ᱩᱱᱠᱤᱱ ᱫᱚ ᱥᱤᱫᱚ ᱠᱟᱹᱱᱦᱩᱣᱟᱜ ᱢᱩᱨᱛᱤ ᱢᱮᱱᱟᱜᱼᱟ᱾ ᱟᱞᱮ ᱡᱚᱲᱟ ᱨᱮᱱ ᱜᱮ ᱢᱤᱫ ᱦᱚᱲᱮ ᱫᱮᱡ ᱠᱟᱱᱟ ᱚᱸᱰᱮ, ᱪᱮᱛᱟᱱ ᱨᱮ ᱢᱮᱱᱟᱭᱟ ᱵᱷᱤᱢᱟᱹ᱾ ᱩᱱᱤ ᱜᱮ ᱡᱚᱛᱚ ᱡᱟᱭᱜᱟ ᱨᱮᱞᱮ ᱞᱟᱦᱟ ᱵᱟᱲᱟᱭᱮᱫᱮᱭᱟ᱾ ᱵᱟᱨ ᱦᱚᱲ ᱫᱚ ᱛᱟᱭᱱᱚᱢ ᱥᱮᱫ ᱞᱤᱧ ᱛᱟᱦᱮᱱ ᱠᱟᱱᱟ, ᱠᱮᱢᱮᱨᱟ ᱠᱷᱚᱡ ᱛᱟᱭᱚᱢ ᱱᱟᱠᱷᱟ ᱨᱮ᱾ ᱚᱸᱰᱮ ᱠᱷᱚᱡ ᱯᱷᱮᱰ ᱮᱱᱟ, ᱱᱤᱛ ᱫᱚ ᱚᱠᱟ ᱥᱮᱫ ᱵᱚᱱ ᱪᱟᱞᱟᱜᱼᱟ? ᱱᱚᱸᱰᱮ ᱫᱚ ᱥᱤᱫᱚ ᱠᱟᱹᱱᱦᱩᱣᱟᱜ ᱢᱩᱨᱛᱤ ᱢᱮᱱᱟᱜᱼᱟ, ᱟᱹᱰᱤ ᱥᱩᱱᱦᱟᱨᱟ ᱨᱚᱝ ᱨᱮ, ᱥᱚᱱᱟ ᱞᱮᱠᱟᱱ ᱨᱚᱝ ᱨᱮ ᱢᱮᱱᱟᱜᱼᱟ᱾ ᱟᱨ ᱟᱭᱢᱟ ᱦᱚᱲ ᱱᱚᱸᱰᱮ ᱚᱱᱠᱟ ᱜᱮᱠᱚ ᱫᱮᱡᱚᱜ ᱠᱟᱱᱟ ᱠᱚ, ᱯᱷᱮᱰᱚᱜ ᱠᱟᱱᱟ ᱠᱚ ᱯᱩᱡᱟᱹ ᱯᱟᱴ ᱞᱟᱹᱜᱤᱫ᱾ ᱠᱩᱲᱤ ᱠᱚ, ᱠᱚᱲᱟ ᱠᱚ, ᱡᱩᱣᱟᱹᱱ ᱠᱩᱲᱤ ᱠᱚᱲᱟ ᱠᱚ, ᱜᱤᱫᱟᱹᱨ ᱯᱤᱫᱟᱹᱨ ᱠᱚ, ᱡᱚᱛᱚ ᱡᱟᱦᱟᱸᱭ ᱜᱮᱢ ᱦᱮᱡ ᱫᱟᱲᱮᱭᱟᱜᱼᱟ ᱱᱚᱸᱰᱮ᱾ ᱟᱯᱱᱟᱨᱟᱜ ᱚᱠᱟ ᱯᱩᱡᱟᱹ ᱯᱟᱴ ᱠᱟᱱᱟ, ᱚᱱᱟᱢ ᱠᱚᱨᱟᱣ ᱫᱟᱲᱮᱭᱟᱜᱼᱟ ᱱᱚᱸᱰᱮ᱾ ᱛᱚ ᱟᱞᱮ ᱨᱮᱱ ᱦᱚᱸ ᱢᱤᱫ ᱦᱚᱲᱮ ᱪᱟᱞᱟᱣᱱᱟ, ᱵᱷᱤᱢᱟᱹ ᱪᱟᱞᱟᱣᱱᱟᱭ, ᱟᱨ ᱚᱸᱰᱮ ᱠᱷᱚᱡ ᱠᱚᱭᱚᱜ ᱠᱟᱫᱟ, ᱦᱤᱡᱩᱜ ᱠᱟᱱᱟᱭ᱾ ᱵᱟᱥ, ᱟᱨᱦᱚᱸ ᱱᱚᱸᱰᱮ ᱠᱷᱚᱡ ᱞᱟᱦᱟ ᱵᱚᱱ ᱪᱟᱞᱟᱜᱼᱟ᱾ ᱟᱨ ᱱᱚᱸᱰᱮ ᱫᱚ ᱯᱟᱱᱰᱟᱞ ᱠᱚ ᱵᱮᱱᱟᱣ ᱠᱟᱜᱼᱟ᱾ ᱱᱤᱭᱟᱹ ᱞᱟᱛᱟᱨ ᱨᱮᱜᱮ ᱡᱟᱦᱟᱸᱭ ᱯᱩᱡᱟᱹ ᱯᱟᱴ ᱞᱟᱹᱜᱤᱫ ᱠᱚ ᱦᱤᱡᱩᱜ ᱠᱟᱱᱟ, ᱱᱚᱰᱮ ᱠᱚ ᱛᱤᱸᱜᱩᱜ ᱠᱟᱱᱟ᱾ ᱤᱱᱟᱹ ᱠᱟᱛᱮᱫ ᱫᱚ ᱦᱟᱸᱰᱮ ᱚᱠᱟᱨᱮ ᱢᱮᱱ ᱡᱟᱭᱜᱟ ᱠᱟᱱᱟ, ᱚᱸᱰᱮ ᱠᱚ ᱨᱟᱠᱟᱵᱚᱜ ᱠᱟᱱᱟ᱾ ᱛᱷᱚᱲᱟ ᱣᱟᱭᱤᱴ ᱵᱟᱭᱞᱮᱱᱥ ᱡᱟᱫᱟ ᱮᱱᱟ, ᱵᱟᱠᱚ ᱧᱮᱞ ᱧᱟᱢ ᱞᱮᱱᱟ᱾ ᱟᱨ ᱱᱚᱛᱮ ᱦᱚᱸ ᱢᱩᱨᱛᱤ ᱢᱮᱱᱟᱜᱼᱟ᱾ ᱢᱟᱨᱮ ᱰᱤᱸᱰᱟᱹ ᱫᱚ ᱱᱚᱛᱮ ᱠᱟᱱ ᱜᱮᱭᱟ, ᱱᱚᱰᱮ ᱠᱟᱱ ᱜᱮᱭᱟ᱾ ᱱᱚᱰᱮ ᱫᱚ ᱢᱟᱨᱮ, ᱦᱟᱱᱛᱮ ᱫᱚ ᱱᱟᱣᱟ ᱛᱮᱠᱚ ᱵᱮᱱᱟᱣ ᱠᱟᱫᱟ, ᱢᱮᱱᱠᱷᱟᱱ ᱢᱟᱨᱮ ᱰᱤᱸᱰᱟᱹ ᱫᱚ ᱱᱚᱜᱼᱚ ᱱᱚᱛᱮ ᱠᱟᱱᱟ᱾ ᱱᱚᱰᱮ ᱚᱠᱟ ᱢᱩᱨᱛᱤ ᱢᱮᱱᱟᱜ ᱠᱤᱱᱟ ᱵᱟᱨᱭᱟ, ᱱᱚᱣᱟ ᱫᱚ ᱢᱟᱨᱮ ᱰᱤᱸᱰᱟᱹ ᱠᱟᱱᱟ᱾ ᱚᱱᱟ ᱤᱭᱟᱹᱛᱮ ᱡᱟᱫᱟ ᱦᱚᱲ ᱫᱚ ᱱᱚᱰᱮ ᱦᱚᱸᱠᱚ ᱦᱤᱡᱩᱜ ᱪᱟᱞᱟᱜ ᱠᱟᱱᱟ, ᱭᱟᱱᱤ ᱢᱤᱫ ᱴᱷᱮᱡ ᱠᱚ ᱦᱮᱡ ᱞᱮᱱᱠᱷᱟᱱ ᱯᱮᱱᱮ ᱴᱷᱮᱡ ᱠᱚ ᱪᱟᱞᱟᱜ ᱠᱟᱱᱟ, ᱪᱮᱫ ᱞᱮᱠᱟ ᱟᱞᱮ ᱦᱚᱸᱞᱮ ᱢᱚᱦᱰᱟᱣ ᱠᱟᱱᱟ᱾ ᱟᱨᱦᱚᱸ ᱵᱷᱤᱢᱟᱹ ᱱᱚᱰᱮ ᱦᱚᱸᱭ ᱛᱤᱸᱜᱩ ᱟᱠᱟᱱ ᱛᱟᱞᱮᱭᱟ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱢᱩᱨᱛᱤ ᱠᱤᱱ ᱧᱮᱞᱚᱜ ᱠᱟᱱᱟ᱾ ᱱᱚᱣᱟ ᱫᱚ ᱢᱟᱨᱮᱱᱟᱜ ᱠᱟᱱᱟ, ᱞᱟᱦᱟ᱾ ᱟᱨ ᱚᱱᱛᱮ ᱚᱠᱟᱧ ᱧᱮᱞ ᱦᱚᱪᱚ ᱠᱮᱫ ᱯᱮ, ᱚᱱᱟ ᱫᱚ ᱛᱟᱭᱱᱚᱢ ᱛᱮᱠᱚ ᱵᱮᱱᱟᱣ ᱟᱠᱟᱫᱼᱟ, ᱚᱱᱟ ᱛᱷᱚᱲᱟ ᱞᱟᱹᱴᱩ ᱧᱚᱜ ᱜᱮᱭᱟ᱾ ᱱᱚᱣᱟ ᱫᱚ ᱢᱟᱨᱮᱱᱟᱜ ᱠᱟᱱᱟ᱾ ᱟᱨ ᱯᱟᱨᱠ ᱨᱮᱭᱟᱜ ᱮᱨᱤᱭᱟ ᱫᱚ ᱠᱷᱩᱵ ᱫᱚ ᱵᱟᱝ ᱞᱟᱹᱴᱩᱣᱟ, ᱮᱱᱦᱚᱸ ᱞᱟᱹᱴᱩ ᱜᱮᱭᱟ, ᱟᱭᱢᱟ ᱦᱚᱲᱮᱢ ᱥᱟᱦᱚᱵᱚᱜᱼᱟ᱾ ᱞᱟᱦᱟ ᱫᱚ ᱱᱚᱝᱠᱟ ᱜᱷᱮᱨᱟ ᱮᱥᱮᱫ ᱦᱚᱸ ᱵᱟᱝ ᱛᱟᱦᱮᱸ ᱠᱟᱱᱟ, ᱱᱮᱛᱟᱨ ᱜᱮᱠᱚ ᱵᱟᱥ ᱮᱥᱮᱫ ᱠᱟᱫᱟ ᱠᱚ ᱵᱮᱨᱟᱭ ᱛᱮ᱾ ᱱᱚᱰᱮ ᱢᱮᱱᱟᱜ ᱠᱚᱣᱟ ᱰᱟᱭᱱᱟᱥᱚᱨ ᱟᱨ ᱠᱟᱹᱴᱤᱡ ᱢᱟᱪᱷᱟ ᱪᱤᱞᱰᱨᱮᱱ ᱯᱟᱨᱠ ᱠᱟᱱᱟ, ᱠᱟᱹᱴᱤᱡ ᱠᱟᱹᱴᱤᱡ ᱜᱤᱫᱽᱨᱟᱹ ᱠᱚ ᱠᱩᱠᱩ ᱵᱟᱲᱟᱜ ᱠᱟᱱᱟ᱾ ᱱᱩᱠᱩ ᱠᱟᱹᱴᱤᱡ ᱠᱟᱹᱴᱤᱡ ᱜᱤᱫᱽᱨᱟᱹ ᱠᱚ ᱠᱩᱠᱩ ᱵᱟᱲᱟᱜ ᱠᱟᱱᱟ᱾ ᱟᱞᱮ ᱨᱮᱱ ᱢᱤᱫᱴᱟᱝ ᱠᱟᱹᱴᱤᱡ ᱢᱟᱪᱷᱟ ᱜᱤᱫᱽᱨᱟᱹ, ᱟᱵᱮᱱ ᱠᱟᱹᱴᱤᱡ ᱢᱟᱪᱷᱟ ᱜᱤᱫᱽᱨᱟᱹ ᱵᱮᱱ ᱠᱩᱠᱩᱣᱟ? ᱵᱟᱱᱟᱨ ᱠᱟᱹᱴᱤᱡ ᱢᱟᱪᱷᱟ ᱜᱤᱫᱽᱨᱟᱹ ᱠᱩᱠᱩᱜ ᱠᱟᱱᱟ ᱠᱤᱱ ᱵᱚᱛᱚᱞ ᱥᱟᱵ ᱠᱟᱛᱮ᱾ ᱠᱚ ᱨᱟᱠᱟᱵ ᱜᱚᱫ ᱠᱟᱭᱟ, ᱵᱟᱠᱷᱟᱡ ᱟᱢᱟᱜ ᱫᱮᱭᱟ ᱥᱮᱫ ᱮ ᱪᱟᱞᱟᱜᱼᱟ᱾ ᱠᱟᱹᱴᱤᱡ ᱢᱟᱪᱷᱟ ᱜᱤᱫᱽᱨᱟᱹ ᱠᱟᱱᱟ ᱠᱤᱱ ᱱᱩᱠᱤᱱ ᱫᱚ᱾ ᱱᱚᱣᱟ ᱯᱟᱨᱠ ᱨᱮᱱ ᱡᱚᱛᱚ ᱠᱟᱹᱴᱤᱡ ᱜᱤᱫᱽᱨᱟᱹ᱾ ᱦᱩᱭᱱᱟ ᱤᱱᱟᱹᱜ ᱜᱮ ᱠᱩᱠᱩᱜ ᱵᱮᱱ, ᱨᱟᱹᱯᱩᱫᱟ ᱵᱮᱱ᱾ ᱢᱟᱱᱟ ᱠᱟᱜ ᱠᱤᱱᱟᱹᱧ᱾ ᱱᱚᱜᱼᱚ ᱱᱚᱰᱮ ᱱᱤᱛ ᱫᱚ ᱢᱩᱪᱟᱹᱫ ᱚᱠᱛᱮ ᱠᱟᱱᱟ᱾ ᱟᱵᱚᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱᱟᱜ ᱦᱮᱞᱤᱠᱚᱯᱴᱟᱨ ᱩᱰᱟᱹᱜ ᱞᱟᱹᱜᱤᱫ ᱥᱴᱟᱨᱴ ᱠᱟᱫᱟ ᱠᱚ᱾ ᱧᱮᱞᱟᱵᱚᱱ ᱛᱤᱱ ᱟᱱᱮᱡ ᱵᱟᱫ ᱩᱰᱟᱹᱜᱼᱟ᱾ ᱱᱤᱛ ᱦᱟᱹᱵᱤᱡ ᱟᱡ ᱫᱮᱡ ᱠᱟᱱᱟ ᱥᱮ ᱵᱟᱝ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱛᱟᱭᱚᱢ ᱧᱚᱜ ᱤᱧ ᱦᱮᱡ ᱮᱱᱟ, ᱦᱟᱱᱛᱮ ᱨᱤᱧ ᱛᱟᱦᱮᱸ ᱠᱟᱱᱟ, ᱟᱫᱚ ᱠᱚ ᱥᱴᱟᱨᱴ ᱠᱮᱫ ᱠᱷᱟᱡ ᱤᱧ ᱦᱮᱡ ᱮᱱᱟ᱾ ᱫᱮᱡ ᱠᱟᱱᱟᱭ ᱥᱮ ᱵᱟᱝ, ᱚᱱᱟ ᱫᱚ ᱵᱟᱹᱧ ᱞᱟᱹᱭ ᱫᱟᱲᱮᱜ᱾ ᱟᱹᱰ ᱫᱷᱩᱲᱤ ᱰᱤᱜᱽᱞᱟᱹᱵ ᱮᱦᱚᱵ ᱮᱱᱟ, ᱨᱟᱠᱟᱵᱚᱜ ᱮᱦᱚᱵ ᱮᱱᱟ ᱵᱟᱹᱭ ᱵᱟᱹᱭ ᱛᱮ᱾ ᱟᱨᱮ ᱵᱟᱵᱟ ᱨᱮ! ᱯᱟᱹᱪᱷᱞᱟᱹ ᱛᱮ ᱤᱫᱤᱭᱮᱫᱟ᱾ ᱞᱟᱦᱟ ᱥᱮᱫ ᱫᱚ ᱵᱟᱝ, ᱛᱟᱭᱱᱚᱢ ᱥᱮᱫ ᱪᱟᱞᱟᱜ ᱠᱟᱱᱟ᱾ ᱦᱮᱸ, ᱠᱷᱩᱵ ᱵᱚᱱ ᱫᱟᱬᱟ ᱵᱟᱲᱟᱭ ᱠᱟᱱᱟ ᱟᱨ ᱨᱩᱣᱟᱹᱲᱚᱜ ᱨᱮᱭᱟᱜ ᱦᱚᱸ ᱚᱠᱛᱮ ᱫᱤᱥᱟᱹ ᱦᱩᱭᱩᱜᱼᱟ, ᱵᱟᱠᱷᱟᱡ ᱵᱚᱱ ᱧᱤᱫᱟᱹᱜᱼᱟ᱾ ᱛᱚᱵᱮ ᱟᱹᱭᱩᱵ ᱵᱮᱞᱟ ᱦᱚᱸ ᱦᱩᱭᱮᱱᱟ ᱟᱨ ᱟᱵᱚᱨᱮᱱ ᱢᱩᱠᱷᱭᱚᱢᱚᱱᱛᱨᱤ ᱦᱚᱸᱭ ᱩᱰᱟᱹᱣ ᱪᱟᱞᱟᱣᱱᱟ ᱪᱮᱬᱮ ᱞᱮᱠᱟ᱾ ᱱᱤᱛᱚᱜ ᱫᱚ ᱚᱲᱟᱜ ᱥᱮᱫ ᱨᱩᱣᱟᱹᱲᱚᱜ ᱨᱮᱭᱟᱜ ᱚᱠᱛᱮ ᱦᱩᱭᱮᱱ ᱛᱟᱞᱮᱭᱟ᱾ ᱱᱩᱠᱤᱱ ᱧᱮᱞ ᱠᱤᱱ ᱢᱮ, ᱴᱩᱠᱩᱨ ᱴᱩᱠᱩᱨ ᱠᱤᱱ ᱠᱚᱭᱚᱜ ᱵᱟᱲᱟᱭᱮᱫᱟ᱾ ᱛᱟᱦᱮᱱᱟᱵᱚᱱ ᱛᱮᱦᱮᱧ ᱫᱚ ᱱᱚᱛᱮ ᱨᱮᱜᱮ᱾ ᱪᱟᱞᱟᱜ ᱟᱵᱚᱱ ᱚᱲᱟᱜ ᱛᱮ, ᱵᱷᱤᱢᱟᱹᱭ ᱩᱫᱩᱜ ᱮᱫᱟ, ᱚᱱᱠᱟ ᱛᱮᱵᱚᱱ ᱪᱟᱞᱟᱜᱼᱟ᱾ ᱪᱟᱞᱟᱜ ᱞᱟᱦᱟ ᱨᱮ ᱢᱤᱫ ᱫᱚᱢ ᱧᱮᱞ ᱦᱚᱪᱚ ᱯᱮᱭᱟᱹᱧ᱾ ᱧᱮᱞ ᱯᱮ, ᱵᱮᱲᱦᱟᱭ ᱛᱮ ᱱᱚᱜᱼᱚᱭ ᱱᱚᱝᱠᱟ ᱧᱮᱞᱚᱜᱼᱟ᱾ ᱵᱮᱸᱜᱮᱫ ᱟᱹᱪᱩᱨᱟᱜ ᱯᱮ, ᱪᱮᱫᱟᱜ ᱛᱮ ᱟᱭᱢᱟ ᱫᱤᱱ ᱵᱟᱫ ᱵᱚᱱ ᱧᱟᱯᱟᱢᱟ ᱛᱚ, ᱟᱨᱦᱚᱸ ᱡᱩᱱ ᱨᱮᱵᱚᱱ ᱧᱟᱯᱟᱢᱟ, 30 ᱡᱩᱱ ᱨᱮ ᱱᱚᱣᱟ ᱰᱤᱱᱟᱨ ᱨᱮᱫᱚ ᱱᱟᱦᱟᱜ᱾ ᱱᱚᱰᱮ ᱵᱟᱨ ᱫᱚᱢ ᱜᱮ ᱯᱨᱳᱜᱨᱟᱢ ᱦᱩᱭᱩᱜ ᱠᱟᱱᱟ, ᱢᱤᱫ ᱫᱚᱢ ᱫᱚ ᱮᱯᱨᱤᱞ ᱨᱮ ᱟᱨ ᱢᱤᱫ ᱫᱚᱢ ᱫᱚ ᱡᱩᱱ ᱨᱮ, ᱭᱟᱱᱤ ᱢᱤᱫ ᱢᱟᱹᱦᱱᱟᱹ, ᱵᱟᱨ ᱢᱟᱹᱦᱱᱟᱹ ᱵᱟᱫ ᱨᱮᱵᱚᱱ ᱧᱟᱯᱟᱢᱟ ᱱᱚᱣᱟ ᱰᱤᱱᱟᱨ ᱨᱮᱫᱚ᱾ ᱟᱨ ᱱᱚᱰᱮ ᱫᱚ ᱡᱟᱦᱟᱱᱟᱜ ᱧᱮᱞ ᱠᱷᱚᱱ ᱵᱟᱹᱲᱛᱤ ᱫᱚ ᱟᱠᱚ ᱜᱮᱠᱚ ᱧᱮᱞᱚᱜ ᱠᱟᱱᱟ, ᱯᱷᱳᱴᱳᱜ ᱠᱟᱱᱟ ᱠᱚ᱾ ᱚᱸᱰᱮ ᱛᱤᱱᱟᱹᱜ ᱪᱮᱦᱨᱟ ᱱᱟᱜ ᱠᱚ ᱧᱮᱞ ᱧᱟᱢᱟ, ᱡᱚᱛᱚ ᱴᱷᱮᱱ ᱟᱠᱚᱣᱟᱜ ᱢᱮᱫᱦᱟ ᱥᱟᱴᱟᱣ ᱠᱟᱛᱮ ᱯᱷᱳᱴᱳ ᱵᱟᱲᱟᱜ ᱠᱟᱱᱟ ᱥᱟᱱᱟᱢ ᱦᱚᱲ ᱜᱮ᱾ ᱟᱞᱮ ᱦᱚᱸ ᱯᱷᱳᱴᱳ ᱵᱟᱲᱟᱭᱮᱱᱟᱞᱮ ᱚᱱᱠᱟ ᱜᱮ᱾ ᱟᱯᱮ ᱦᱤᱡᱩᱜ ᱯᱮ, ᱚᱠᱚᱭ ᱠᱚ ᱵᱟᱯᱮ ᱦᱮᱡ ᱠᱟᱱᱟ ᱱᱚᱣᱟ ᱰᱤᱱᱟᱨ, ᱦᱮᱡ ᱠᱟᱛᱮ ᱯᱮ ᱧᱮᱞ ᱫᱟᱲᱮᱭᱟᱜᱼᱟ᱾ 30 ᱡᱩᱱ ᱨᱮᱫᱚ ᱟᱨᱦᱚᱸ ᱦᱟᱹᱨᱭᱟᱹᱲ ᱧᱚᱜ ᱜᱮ ᱧᱮᱞᱚᱜᱼᱟ᱾ ᱱᱤᱛᱚᱜ ᱫᱚ ᱱᱚᱰᱮ ᱜᱷᱟᱥ ᱠᱚ ᱛᱷᱚᱲᱟ ᱨᱚᱦᱚᱲ ᱠᱟᱱᱟ ᱥᱤᱛᱩᱝ ᱛᱮ, ᱫᱟᱜ ᱞᱮᱠᱷᱟᱱ ᱦᱟᱹᱨᱭᱟᱹᱲᱚᱜᱼᱟ᱾ ᱟᱨ ᱦᱟᱹᱨᱭᱟᱹᱲ ᱞᱮᱱᱠᱷᱟᱱ ᱟᱹᱰᱤ ᱢᱚᱡᱽ ᱧᱮᱞᱚᱜᱼᱟ ᱟᱨᱦᱚᱸ᱾ ᱟᱭᱢᱟ ᱦᱚᱲ ᱢᱮᱱᱟᱜ ᱠᱚᱣᱟ, ᱵᱚᱞᱚ ᱪᱟᱵᱟᱣ ᱠᱟᱱᱟ ᱠᱚ ᱱᱚᱛᱮ ᱜᱮ᱾ ᱵᱷᱤᱲ ᱩᱱᱟᱹᱜ ᱵᱟᱹᱱᱩᱜ ᱛᱮ, 30 ᱡᱩᱱ ᱨᱮᱫᱚ ᱟᱹᱰᱤ ᱰᱷᱟᱠᱟ ᱰᱷᱩᱠᱩ ᱦᱩᱭᱩᱜᱼᱟ, ᱢᱚᱡᱽ ᱛᱮ ᱯᱷᱳᱴᱳ ᱦᱚᱸ ᱵᱟᱢ ᱯᱷᱳᱴᱳ ᱫᱟᱲᱮᱭᱟᱜᱼᱟ᱾ ᱢᱟ ᱛᱚᱵᱮ, ᱟᱯᱮ ᱴᱷᱮᱱ ᱠᱷᱚᱱ ᱢᱩᱪᱟᱹᱫ ᱵᱤᱫᱟᱹ, ᱟᱨ ᱵᱚᱱ ᱧᱟᱯᱟᱢᱟ ᱴᱷᱤᱠ ᱵᱟᱨ ᱢᱟᱹᱦᱱᱟᱹ ᱵᱟᱫᱽ ᱨᱮ᱾ ᱟᱞᱮ ᱚᱲᱟᱜ ᱥᱮᱫ ᱞᱮ ᱢᱚᱲᱟ ᱱᱤᱛ ᱫᱚ᱾